ᱟᱢ ᱫᱚ ᱛᱮᱦᱮᱧ ᱫᱟᱞ ᱫᱟᱞ ᱛᱮ ᱫᱮᱭᱟ ᱦᱟᱨᱛᱟᱧ ᱩᱨ ᱩᱛᱟᱹᱨ ᱛᱟᱢᱟ᱾ ᱪᱮᱫ ᱠᱷᱟᱹᱛᱤᱨ ᱚᱱᱠᱟ ᱫᱚᱢ ᱫᱟᱞᱤᱧ ᱠᱟᱱᱟ? ᱪᱮᱫ ᱠᱷᱟᱹᱛᱤᱨ ᱵᱟ? ᱦᱳᱭ᱾ ᱵᱟᱢ ᱴᱷᱤᱠᱟᱹ ᱫᱟᱲᱮᱭᱟᱜ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱟᱢ ᱞᱟᱹᱭ ᱢᱮ, ᱞᱟᱹᱭ ᱢᱮ ᱡᱮ ᱦᱚᱞᱟᱱᱚᱜ ᱚᱠᱚᱭ ᱠᱚᱲᱟ ᱥᱟᱞᱟᱜ ᱮᱢ ᱦᱟᱹᱲᱩᱵ ᱞᱮᱱᱟ? ᱚᱱᱮ ᱡᱮ ᱯᱷᱳᱴᱳ ᱠᱚ ᱵᱷᱮᱡᱟ ᱟᱹᱫᱤᱧ ᱫᱚ ᱦᱳᱣᱟᱴᱥᱚᱯ ᱛᱮ, ᱩᱱᱤ ᱫᱚ ᱚᱠᱚᱭ ᱠᱟᱱᱟᱭ? ᱟᱨᱮ ᱟᱲᱟᱧ ᱢᱮ᱾ ᱦᱮᱸ? ᱩᱱᱤ ᱫᱚ ᱚᱠᱚᱭ ᱠᱟᱱᱟ? ᱥᱩᱴᱤᱝ ᱨᱮ ᱚᱱᱟ ᱫᱚ ᱦᱩᱭ ᱞᱮᱱᱟ᱾ ᱥᱩᱴᱤᱝ ᱨᱮ? ᱦᱳᱭ, ᱥᱩᱴᱤᱝ ᱨᱮ ᱦᱟᱹᱲᱩᱵ ᱞᱮᱫᱤᱧᱟ᱾ ᱱᱮᱛᱟᱨ ᱢᱟ ᱛᱚ ᱵᱟᱭ ᱦᱟᱹᱲᱩᱵ ᱟᱠᱟᱫᱤᱧᱟ᱾ ᱟᱪᱪᱷᱟ, ᱟᱞᱵᱚᱢ ᱥᱩᱴᱤᱝ ᱨᱮ ᱵᱟ? ᱦᱳᱭ᱾ ᱦᱮᱸ? ᱟᱞᱵᱚᱢ ᱥᱩᱴᱤᱝ ᱨᱮ ᱛᱚ? ᱦᱳᱭ᱾ ᱟᱢ ᱫᱚ ᱱᱚᱜᱼᱚᱭ ᱱᱚᱣᱟ ᱜᱩᱱ ᱠᱷᱟᱹᱛᱤᱨ ᱟᱢ ᱫᱚ, ᱵᱩᱡᱷᱟᱹᱣ ᱥᱮ, ᱯᱩᱭᱞᱩ ᱡᱟᱶᱟᱭ ᱴᱷᱮᱡ ᱫᱚ ᱵᱟᱢ ᱛᱟᱦᱮᱸ ᱫᱟᱲᱮ ᱟᱠᱟᱣᱟ᱾ ᱟᱨ ᱛᱮᱦᱮᱧ ᱦᱚᱸ ᱤᱧ ᱦᱚᱧ ᱞᱟᱜᱟ ᱚᱰᱚᱠ ᱩᱛᱟᱹᱨ ᱢᱮᱭᱟ᱾ ᱪᱮᱫ ᱠᱷᱟᱹᱛᱤᱨᱮᱢ ᱞᱟᱜᱟ ᱚᱰᱚᱠᱤᱧᱟ? ᱟᱹᱰᱤ ᱡᱷᱟᱹᱞ ᱠᱷᱚᱱᱟᱜ ᱢᱟᱧ ᱦᱮᱡ ᱮᱱᱟ ᱟᱢ ᱴᱷᱮᱱ, ᱟᱢ ᱥᱩᱴᱤᱝ ᱮᱢ ᱠᱩᱥᱤᱭᱟᱜ ᱠᱷᱟᱹᱛᱤᱨ᱾ ᱜᱚᱴᱟ ᱞᱟᱝ ᱫᱟᱬᱟ ᱠᱮᱜᱼᱟ, ᱤᱱᱟᱹ ᱯᱚᱨᱮᱢ ᱵᱟᱯᱞᱟᱭᱮᱱᱟ᱾ ᱟᱫᱚ ᱱᱤᱛᱚᱜ ᱫᱚᱢ ᱪᱤᱠᱟᱹᱜ ᱠᱟᱱ ᱛᱮ? ᱟᱪᱪᱷᱟ, ᱪᱤᱠᱟᱹᱜ ᱠᱟᱹᱱᱟᱹᱧ ᱵᱟ? ᱪᱤᱠᱟᱹᱜ ᱠᱟᱹᱱᱟᱹᱧ, ᱦᱮᱸ? ᱟᱢᱮᱢ ᱞᱟᱹᱭ ᱠᱮᱜᱼᱟ, ᱪᱮᱫ ᱮᱢ ᱞᱟᱹᱭ ᱠᱮᱜᱼᱟ ᱢᱟᱥᱮ ᱞᱟᱹᱭ ᱢᱮ, ᱦᱮᱸ? ᱟᱢᱮᱢ ᱞᱟᱹᱭ ᱠᱮᱜᱼᱟ, ᱡᱟᱦᱟᱸ ᱥᱮᱱᱤᱧ ᱥᱮᱱᱚᱜᱼᱟ, ᱡᱟᱦᱟᱸ ᱨᱮ ᱥᱩᱴᱤᱝ ᱤᱧ ᱥᱮᱱᱚᱜᱼᱟ, ᱟᱢ ᱤᱫᱤ ᱠᱟᱛᱮ ᱤᱧ ᱥᱮᱱᱚᱜᱼᱟ, ᱦᱮᱸ? ᱟᱫᱚ ᱤᱧ ᱢᱟᱧ ᱤᱫᱤ ᱛᱚᱨᱟᱭᱮᱫ ᱢᱮ ᱛᱟᱦᱮᱸᱫ, ᱟᱢ ᱜᱮᱛᱚᱢ ᱵᱟᱝᱟ ᱠᱮᱜᱼᱟ᱾ ᱤᱧ ᱵᱟᱝᱟ ᱠᱮᱜ ᱤᱧ ᱪᱮᱫ ᱠᱷᱟᱹᱛᱤᱨ? ᱪᱮᱫ ᱠᱷᱟᱹᱛᱤᱨ ᱤᱧ ᱵᱟᱝᱟ ᱠᱮᱜᱼᱟ, ᱚᱱᱟ ᱦᱚᱸ ᱵᱟᱲᱟᱭ ᱞᱟᱹᱠᱛᱤ, ᱦᱮᱸ? ᱟᱢ ᱤᱫᱤᱧ ᱥᱮᱱᱚᱜᱼᱟ, ᱤᱧᱟᱹᱜ ᱫᱚ ᱠᱟᱹᱢᱤ ᱫᱷᱟᱱᱫᱟ ᱵᱟᱹᱱᱩᱜᱼᱟ᱾ ᱦᱚᱲ ᱠᱚ ᱞᱟᱹᱭᱟ, ᱢᱟᱹᱭᱡᱩ ᱯᱩᱭᱥᱟᱹ ᱛᱮ ᱟᱹᱥᱩᱞᱚᱜ ᱠᱟᱱᱟᱭ᱾ ᱚᱱᱟ ᱠᱷᱟᱹᱛᱤᱨ ᱤᱧ ᱤᱧᱟᱹᱜ ᱠᱟᱹᱢᱤᱧ ᱧᱮᱞᱮᱜᱼᱟ, ᱤᱧ ᱦᱚᱧ ᱠᱟᱹᱢᱤᱭᱮᱜᱼᱟ, ᱟᱢ ᱦᱚᱸ ᱟᱢᱟᱜ ᱮᱢ ᱠᱟᱹᱢᱤᱭᱮᱜᱼᱟ᱾ ᱦᱳᱭ᱾ ᱚᱱᱟ ᱢᱟᱱᱮ ᱵᱟᱝᱟ ᱡᱮ ᱤᱧ ᱵᱟᱹᱧ ᱪᱟᱞᱟᱜᱼᱟ ᱢᱮᱱᱛᱮ ᱪᱮᱫ ᱟᱢ ᱫᱚᱢ ᱦᱟᱹᱲᱩᱵᱚᱜᱼᱟ ᱮᱴᱟᱜ ᱦᱚᱲ ᱥᱟᱶ? ᱚᱱᱟ ᱫᱚ ᱥᱩᱴᱤᱝ ᱠᱟᱱᱟ, ᱟᱢ ᱵᱟᱢ ᱵᱩᱡᱷᱟᱹᱣᱮᱜᱼᱟ ᱪᱮᱫᱟᱜ? ᱥᱩᱴᱤᱝ, ᱥᱩᱴᱤᱝ ᱢᱮᱱ ᱠᱟᱛᱮ ᱤᱧ ᱱᱚᱰᱮ ᱵᱚᱠᱟᱢ ᱵᱮᱱᱟᱹᱧ ᱠᱟᱱᱟ, ᱵᱚᱠᱟ, ᱦᱮᱸ? ᱵᱟᱝᱟ, ᱵᱟᱝᱟ, ᱢᱚᱴᱮ ᱦᱚᱸ ᱵᱟᱝᱟ᱾ ᱢᱚᱴᱮ ᱦᱚᱸ ᱵᱟᱝᱟ, ᱦᱮᱸ? ᱟᱢ ᱫᱚ ᱛᱮᱦᱮᱧ ᱱᱚᱣᱟ ᱪᱷᱟᱫᱽ ᱪᱮᱛᱟᱱ ᱠᱷᱚᱡ ᱜᱮ ᱴᱷᱮᱞᱟᱣ ᱧᱩᱨ ᱢᱤᱭᱟᱹᱧ ᱟᱨᱤᱧ ᱜᱚᱡ ᱜᱚᱫ ᱠᱟᱢᱟ᱾ ᱪᱮᱫᱟᱜ ᱜᱚ? ᱢᱟᱲᱟᱝ ᱢᱟ ᱥᱩᱴᱤᱝ ᱮᱢ ᱠᱩᱥᱤᱭᱟᱜ ᱠᱟᱱ ᱛᱟᱦᱮᱸᱫ, ᱱᱤᱛᱚᱜ ᱫᱚᱢ ᱪᱤᱠᱟᱹᱭᱮᱱᱟ? ᱪᱤᱠᱟᱹᱭᱮᱱᱟᱹᱧ, ᱦᱮᱸ? ᱪᱤᱠᱟᱹᱭᱮᱱᱟᱹᱧ, ᱦᱮᱸ? ᱵᱟᱛᱟᱣ ᱦᱚᱪᱚᱭᱮᱫ ᱢᱤᱭᱟᱹᱧ ᱟᱢ ᱫᱚ᱾ ᱵᱟᱝᱟ ᱜᱚ, ᱟᱞᱚᱢ ᱫᱟᱞᱤᱧᱟ ᱜᱚ᱾ ᱵᱩᱡᱷᱟᱹᱣ ᱠᱟᱜᱼᱟ, ᱟᱢ ᱫᱚ ᱵᱟᱞᱟᱝ ᱵᱟᱹᱜᱤᱭᱟᱢᱟ ᱛᱮᱦᱮᱧ ᱫᱚ᱾ ᱵᱟᱝᱟ᱾ ᱦᱮᱸ? ᱮ ᱵᱟ, ᱮ ᱵᱟ, ᱟᱞᱚᱢ ᱫᱟᱞᱮᱭᱟ, ᱮ ᱵᱟ, ᱟᱞᱚᱢ ᱫᱟᱞᱮᱭᱟ, ᱟᱞᱚᱢ ᱫᱟᱞᱮᱭᱟ᱾ ᱵᱟᱹᱧ ᱫᱟᱞᱮᱭᱟ, ᱦᱮᱸ? ᱟᱢᱟᱜ ᱵᱟᱹᱧ ᱫᱟᱞᱮᱭᱟ? ᱟᱲᱟᱜ ᱤᱧ ᱢᱮ, ᱟᱲᱟᱜ ᱤᱧ ᱢᱮ, ᱟᱢ ᱟᱭᱳ ᱦᱚᱧ ᱫᱟᱞᱮᱭᱟ, ᱟᱢ ᱦᱚᱧ ᱫᱟᱞ ᱢᱮᱭᱟ᱾ ᱦᱮᱸ? ᱱᱚᱰᱮᱢ ᱵᱟᱵᱟᱹᱧ ᱠᱟᱱᱟ ᱵᱟ, ᱤᱧᱮᱢ ᱵᱟᱵᱟᱹᱧ ᱠᱟᱱᱟ, ᱦᱮᱸ? ᱵᱟ, ᱦᱮᱸ? ᱟᱢ ᱫᱚ ᱤᱧᱤᱡ ᱦᱚᱯᱚᱱ ᱫᱚ ᱵᱟᱝ ᱠᱟᱱᱟᱢ᱾ ᱟᱢ ᱟᱨ ᱟᱢ ᱟᱭᱳ ᱛᱮᱦᱮᱧ ᱱᱚᱣᱟ ᱚᱲᱟᱜ ᱠᱷᱚᱱᱤᱧ ᱞᱟᱜᱟ ᱚᱰᱚᱠ ᱵᱤᱱᱟ᱾ ᱵᱟᱝᱟ, ᱵᱟᱹᱞᱤᱧ ᱪᱟᱞᱟᱜᱼᱟ᱾ ᱚᱠᱟ ᱛᱮᱞᱤᱧ ᱪᱟᱞᱟᱜᱼᱟ? ᱱᱚᱰᱮ ᱠᱷᱚᱱ ᱚᱠᱟ ᱥᱮᱱ ᱦᱚᱸ ᱵᱟᱹᱞᱤᱧ ᱪᱟᱞᱟᱜᱼᱟ᱾ ᱚᱠᱟ ᱥᱮᱱ ᱦᱚᱸ ᱵᱟᱹᱵᱤᱱ ᱥᱮᱱᱚᱜᱼᱟ? ᱵᱟᱝᱟ᱾ ᱯᱷᱳᱴᱳᱢ ᱩᱴᱷᱟᱹᱜᱼᱟ, ᱦᱚᱲ ᱥᱟᱞᱟᱜ ᱯᱷᱳᱴᱳᱢ ᱩᱴᱷᱟᱹᱜᱼᱟ, ᱤᱧ ᱠᱚ ᱵᱷᱮᱡᱟᱣᱟᱹᱧᱟ, ᱦᱮᱸ? ᱚᱱᱟ ᱵᱮᱥᱤᱧ ᱵᱩᱡᱷᱟᱹᱣᱟ᱾ ᱛᱟᱯᱚᱨᱮ ᱦᱟᱸᱰᱮᱢ ᱥᱩᱴᱤᱝᱟ, ᱱᱟᱸᱰᱮᱢ ᱥᱩᱴᱤᱝᱟ, ᱤᱧ ᱵᱮᱥᱤᱧ ᱵᱩᱡᱷᱟᱹᱣᱟ, ᱦᱮᱸ? ᱚᱱᱟᱢ ᱠᱩᱥᱤᱭᱟᱜ ᱠᱷᱟᱹᱛᱤᱨ ᱜᱮᱛᱚᱢ ᱟᱹᱜᱩ ᱞᱤᱫᱤᱧ᱾ ᱚᱱᱟ ᱨᱚᱯᱚᱲ ᱛᱟᱦᱮᱸ ᱠᱟᱱᱟ, ᱢᱮᱱᱠᱷᱟᱱ ᱨᱚᱯᱚᱲ ᱦᱚᱸ ᱛᱟᱦᱮᱸ ᱠᱟᱱᱟ, ᱤᱧ ᱜᱤᱧ ᱤᱫᱤ ᱢᱮᱭᱟ, ᱵᱩᱡᱷᱟᱹᱣ? ᱨᱚᱯᱚᱲ ᱦᱚᱸ ᱛᱟᱦᱮᱸ ᱠᱟᱱᱟ, ᱤᱧ ᱤᱧᱟᱹᱜ ᱠᱟᱹᱢᱤᱧ ᱪᱟᱞᱟᱣᱮᱱᱟ, ᱟᱢ ᱦᱟᱱᱛᱮᱢ ᱪᱟᱞᱟᱣᱮᱱᱟ, ᱠᱟᱛᱷᱟ ᱠᱷᱟᱨᱟᱯ ᱮᱱᱟ, ᱱᱤᱛ ᱫᱚ ᱵᱚᱦᱚᱜ ᱠᱷᱟᱨᱟᱯ ᱟᱠᱟᱱ ᱛᱤᱧᱟ, ᱯᱟᱞᱟᱝ ᱵᱟᱹᱜᱤᱭᱟᱢ᱾ ᱮ ᱵᱤᱴᱤ, ᱵᱤᱴᱤ ᱭᱳᱢ ᱚᱠᱟᱭᱮᱱᱟ? ᱮ ᱵᱤᱴᱤ, ᱫᱮᱥᱮ ᱫᱟᱜ ᱟᱹᱜᱩᱣᱟᱹᱧ ᱢᱮ ᱠᱟᱹᱴᱤᱡ᱾ ᱪᱮᱫ ᱮᱢ ᱦᱚᱦᱚᱭᱟ? ᱫᱟᱜ ᱠᱟᱹᱴᱤᱡ ᱟᱹᱜᱩᱣᱟᱹᱧ ᱢᱮ, ᱫᱟᱜ᱾ ᱦᱳᱭ, ᱦᱳᱭ, ᱤᱫᱤᱭᱟᱹᱧ, ᱤᱫᱤᱭᱟᱹᱧ᱾ ᱮ ᱵᱟ, ᱮ ᱵᱟ, ᱱᱟ ᱧᱩᱭ ᱢᱮ, ᱧᱩᱭ ᱢᱮ᱾ ᱪᱮᱫ ᱞᱮᱠᱟ, ᱚᱠᱟ ᱞᱮᱠᱟᱢ ᱵᱩᱡᱷᱟᱹᱣ ᱠᱮᱫᱟ? ᱫᱩᱲᱩᱵ ᱢᱮ, ᱫᱩᱲᱩᱵ ᱢᱮ᱾ ᱚᱠᱟ ᱞᱮᱠᱟᱧ ᱵᱩᱡᱷᱟᱹᱣ ᱠᱮᱫᱼᱟ? ᱦᱳᱭ᱾ ᱫᱮᱥᱤ ᱯᱟᱹᱨᱣᱟᱹ ᱠᱟᱱᱟ ᱠᱤ? ᱫᱮᱥᱤ ᱯᱟᱹᱣᱨᱟᱹ? ᱦᱳᱭ, ᱠᱟᱹᱴᱤᱡ ᱨᱟᱹᱜᱽ ᱧᱚᱜ ᱤᱧ ᱵᱩᱡᱷᱟᱹᱣ ᱠᱮᱫᱼᱟ, ᱫᱮᱥᱤ ᱯᱟᱹᱨᱣᱟᱹ ᱞᱮᱠᱟ᱾ ᱮ ᱵᱟ, ᱚᱱᱟ ᱫᱚ ᱫᱟᱜ ᱠᱟᱱᱟ᱾ ᱵᱮᱨᱮᱞ ᱫᱟᱜ᱾ ᱚ, ᱵᱮᱨᱮᱞ ᱫᱟᱜ? ᱫᱮᱥᱤ ᱯᱟᱹᱨᱣᱟᱹ ᱦᱚᱞᱟᱧ ᱧᱩ ᱞᱮᱜᱼᱟ, ᱚᱱᱟ ᱵᱳᱛᱚᱞ ᱨᱮᱢ ᱟᱹᱜᱩ ᱠᱟᱜᱼᱟ ᱵᱟᱥᱮ? ᱚᱱᱟ ᱜᱤᱞᱟᱹᱥ ᱨᱤᱧ ᱟᱹᱜᱩ ᱠᱟᱜᱼᱟ᱾ ᱚᱱᱟ ᱜᱤᱞᱟᱹᱥ ᱨᱮ ᱵᱳᱛᱚᱞᱤᱧ ᱞᱟᱹᱭ, ᱚᱱᱟᱜᱮ, ᱚᱱᱟ ᱜᱤᱞᱟᱹᱥ ᱨᱮ᱾ ᱟᱨ ᱵᱳᱛᱚᱞ ᱨᱮ ᱟᱨ ᱠᱟᱹᱴᱤᱡ ᱥᱟᱨᱮᱡ ᱞᱮᱱ ᱫᱚ, ᱚᱱᱟᱢ ᱧᱟᱢ ᱞᱮᱜᱼᱟ ᱥᱮ ᱵᱟᱝ? ᱮ ᱵᱟ, ᱚᱱᱟ ᱥᱮᱛᱟᱜ ᱨᱮ ᱜᱤᱛᱤᱞ ᱯᱷᱟᱨᱪᱟ ᱠᱟᱛᱮ ᱛᱚᱣᱟ ᱟᱹᱜᱩᱧ ᱪᱟᱞᱟᱣ ᱞᱮᱱᱟ᱾ ᱟᱨ ᱵᱮᱴᱟ ᱵᱟᱠᱷᱨᱟ ᱛᱚᱣᱟᱢ ᱟᱹᱜᱩ ᱠᱮᱜᱼᱟ? ᱦᱳᱭ᱾ ᱩᱱᱤ ᱟᱹᱰᱤ ᱡᱳᱨᱮ ᱨᱳᱜᱟ ᱪᱟᱵᱟᱭᱮᱱᱟ ᱥᱮ᱾ ᱚ ᱦᱚᱸ, ᱴᱷᱤᱠ ᱜᱮᱭᱟ, ᱛᱚᱣᱟ ᱟᱹᱜᱩ ᱫᱚ ᱟᱫᱚ ᱤᱧᱟᱹᱜ ᱛᱚᱣᱟᱢ ᱪᱟᱯᱟᱫ ᱜᱤᱰᱤ ᱠᱮᱜᱼᱟ, ᱚᱱᱟ ᱫᱩᱠ ᱤᱧ ᱵᱩᱡᱷᱟᱹᱣ᱾ ᱠᱟᱹᱴᱤᱡ ᱛᱟᱞᱟᱝ ᱛᱟᱦᱮᱸ ᱠᱟᱱᱟ᱾ ᱮ ᱵᱟ, ᱢᱟᱥᱮ ᱚᱠᱟ ᱞᱮᱠᱟᱢ ᱠᱷᱩᱜᱮᱜᱼᱟ, ᱫᱟᱭᱟ ᱜᱤᱧ ᱧᱮᱞᱮᱫ ᱢᱮ ᱫᱚ ᱵᱟ᱾ ᱵᱤᱴᱤ, ᱤᱧ ᱫᱟᱭᱟᱢ ᱧᱮᱞᱤᱧ ᱠᱟᱱᱟ? ᱦᱳᱭ ᱵᱟ᱾ ᱵᱤᱴᱤ, ᱤᱧ ᱫᱚ ᱫᱟᱭᱟ ᱛᱤᱥ ᱨᱮᱦᱚᱸ ᱟᱞᱚᱢ ᱧᱮᱞᱤᱧᱟ᱾ ᱪᱮᱫᱟᱜ? ᱤᱧ ᱫᱚ ᱫᱟᱭᱟ ᱛᱤᱥ ᱨᱮᱦᱚᱸ ᱟᱞᱚᱢ ᱧᱮᱞᱤᱧᱟ᱾ ᱤᱧ ᱱᱩᱭ ᱦᱟᱲᱟᱢ ᱟᱢ ᱵᱟᱵᱟ, ᱟᱢᱟᱜ ᱚᱵᱚᱥᱛᱟ ᱧᱮᱞ ᱠᱟᱛᱮ ᱫᱟᱭᱟ ᱜᱮᱭ ᱵᱩᱡᱷᱟᱹᱣ᱾ ᱤᱧᱟᱹᱜ ᱚᱵᱚᱥᱛᱟ? ᱮ ᱵᱟ, ᱤᱧ ᱞᱟᱹᱜᱤᱫ ᱫᱚ ᱪᱮᱫ ᱠᱷᱟᱹᱛᱤᱨᱮᱢ ᱴᱮᱱᱥᱚᱱᱚᱜ ᱠᱟᱱᱟ? ᱪᱮᱫ ᱠᱷᱟᱹᱛᱤᱨ ᱵᱟᱹᱧ ᱴᱮᱱᱥᱚᱱᱚᱜ ᱠᱟᱱᱟ, ᱢᱟᱥᱮ ᱞᱟᱹᱭ ᱢᱮ᱾ ᱯᱩᱭᱞᱩ ᱯᱩᱭᱞᱩ ᱡᱟᱶᱟᱭ ᱴᱷᱮᱱᱤᱧ ᱡᱟᱶᱟᱭ ᱠᱮᱫ ᱢᱮᱭᱟ, ᱦᱮᱸ? ᱦᱳᱭ᱾ ᱚᱸᱰᱮ ᱪᱮᱫ ᱠᱚᱛᱟᱨᱮᱢ ᱛᱟᱯᱟᱢ ᱠᱷᱟᱹᱯᱟᱹᱨᱤᱭᱟᱹ ᱠᱟᱛᱮᱫ ᱚᱸᱰᱮ ᱠᱷᱚᱱᱮᱢ ᱚᱰᱚᱠ ᱦᱮᱡ ᱮᱱᱟ᱾ ᱦᱳᱭ᱾ ᱞᱟᱜᱟ ᱠᱮᱫ ᱢᱮᱭᱟ ᱠᱚ᱾ ᱚᱸᱰᱮ ᱠᱷᱚᱡ ᱟᱨᱦᱚᱸ ᱫᱚᱥᱟᱨᱮᱢ ᱞᱟᱹᱭ ᱠᱮᱜᱼᱟ, ᱚᱸᱰᱮ ᱦᱚᱸᱧ ᱨᱮᱵᱮᱱ ᱮᱱᱟ᱾ ᱚᱸᱰᱮ ᱦᱚᱸᱢ ᱪᱟᱞᱟᱣᱮᱱᱟ᱾ ᱚᱸᱰᱮ ᱦᱚᱸ ᱛᱟᱯᱟᱢ ᱠᱷᱟᱹᱯᱟᱹᱨᱤ ᱠᱟᱛᱮ ᱱᱚᱜᱼᱚᱭ ᱦᱚᱞᱟ ᱢᱟᱦᱫᱮᱨᱮᱢ ᱦᱮᱡ ᱟᱠᱟᱱᱟ᱾ ᱦᱮᱸ? ᱦᱳᱭ᱾ ᱛᱚᱵᱮ ᱫᱚ ᱤᱧ ᱫᱟᱭᱟᱧ ᱵᱩᱡᱷᱟᱹᱣ ᱥᱮ ᱟᱢ ᱫᱟᱭᱟᱢ ᱵᱩᱡᱷᱟᱹᱣᱟ ᱥᱮ? ᱤᱧ ᱜᱮ ᱫᱟᱭᱟᱧ ᱵᱩᱡᱷᱟᱹᱣᱮᱫᱼᱟ, ᱵᱩᱡᱷᱟᱹᱣ᱾ ᱟᱨ ᱪᱮᱫ ᱮᱢ ᱪᱤᱠᱟᱹᱭᱟ ᱵᱟ, ᱢᱟᱥᱮ ᱞᱟᱹᱭ ᱢᱮ᱾ ᱪᱮᱫ ᱟᱫᱚᱢ ᱪᱤᱠᱟᱹᱭᱟ? ᱦᱟᱲᱟᱢ ᱡᱚᱱᱚᱢ ᱨᱮ ᱡᱟᱦᱟᱸᱧ ᱵᱷᱟᱹᱵᱤᱭᱮᱫ ᱛᱟᱦᱮᱸᱫᱼᱟ ᱠᱟᱹᱴᱤᱡ ᱡᱟᱦᱟᱸ ᱨᱮᱜᱮ ᱢᱤᱫ ᱴᱷᱮᱱᱤᱧ ᱴᱷᱟᱶ ᱢᱮᱭᱟ, ᱢᱮᱱᱠᱷᱟᱱ ᱟᱢ ᱢᱟ ᱚᱱᱮ ᱵᱟᱠᱚ ᱞᱟᱹᱭᱟ, ᱟᱢ ᱫᱚ ᱦᱟᱸᱜ ᱮᱢ ᱵᱷᱤᱲᱜᱟᱹᱣ ᱟᱹᱪᱩᱨᱚᱜ ᱠᱟᱱᱟ ᱟᱨ ᱡᱟᱶᱟᱭ ᱛᱟᱠᱚ ᱫᱚᱠᱚ ᱠᱟᱢᱥᱟᱣ ᱟᱹᱪᱩᱨᱚᱜ ᱠᱟᱱᱟ᱾ ᱟᱫᱚ ᱱᱚᱣᱟ ᱫᱚ ᱚᱠᱟ ᱞᱮᱠᱟᱢ ᱞᱟᱹᱭᱮᱜᱼᱟ ᱢᱟᱥᱮ? ᱤᱧ ᱫᱚ ᱰᱟᱹᱝᱨᱤ ᱠᱟᱱᱟ ᱥᱮ ᱪᱮᱫ? ᱰᱟᱹᱝᱨᱤ ᱫᱚ ᱵᱟᱝᱟ, ᱚᱱᱮ ᱢᱤᱫ ᱠᱟᱛᱷᱟ ᱨᱮ ᱵᱟᱠᱚ ᱞᱟᱹᱭᱟ, ᱪᱷᱟᱹᱰᱩᱭ ᱠᱩᱲᱤ ᱯᱤᱰᱜᱟᱹᱣ ᱟᱠᱟᱱᱮ, ᱢᱚᱬᱮ ᱴᱚᱞᱟ ᱠᱚᱲᱟ ᱠᱚᱠᱚ ᱠᱟᱢᱥᱟᱣ ᱟᱠᱟᱱ᱾ ᱟᱢ ᱫᱚ ᱵᱟ ᱚᱱᱮ ᱚᱱᱠᱟᱢ ᱞᱟᱹᱭᱮᱜᱼᱟ᱾ ᱤᱧ ᱫᱚ ᱪᱮᱫ ᱤᱧ ᱪᱤᱠᱟᱹᱭᱟ ᱞᱟᱹᱭ ᱢᱮᱥᱮ? ᱟᱠᱚ ᱜᱮᱛᱚ ᱠᱚ ᱵᱟᱹᱜᱤᱭᱟᱹᱧ ᱠᱟᱱᱟ᱾ ᱟᱫᱚ ᱵᱤᱴᱤ, ᱤᱧ ᱫᱚ ᱠᱷᱟᱨᱟᱯᱮᱢ ᱢᱚᱱᱮᱭᱮᱜᱼᱟ, ᱤᱧᱤᱧ ᱞᱟᱹᱭᱮᱜᱼᱟ, ᱟᱫᱚ ᱡᱟᱦᱟᱸ ᱧᱮᱞᱚᱜ ᱠᱟᱱᱟ ᱚᱱᱟᱧ ᱞᱟᱹᱭᱮᱜᱼᱟ᱾ ᱤᱧ ᱦᱚᱸ ᱦᱚᱲ ᱱᱚᱣᱟ ᱠᱟᱛᱷᱟ ᱜᱮᱠᱚ ᱢᱤᱛᱟᱹᱧ ᱠᱟᱱᱟ, ᱚᱠᱟ ᱡᱮ ᱤᱧᱤᱧ ᱞᱟᱹᱭ ᱠᱮᱫ ᱫᱚ᱾ ᱵᱤᱴᱤ, ᱱᱚᱣᱟ ᱫᱚ ᱤᱧᱟᱹᱜ ᱢᱚᱱᱮ ᱠᱷᱚᱡ ᱫᱚ ᱵᱟᱹᱧ ᱞᱟᱹᱭ ᱠᱟᱜᱼᱟ, ᱱᱚᱣᱟ ᱫᱚ ᱮᱱᱟᱝ ᱥᱮᱛᱟᱜ ᱜᱤᱧ ᱟᱸᱡᱚᱢ ᱞᱮᱫ ᱠᱚᱣᱟ, ᱵᱩᱡᱷᱟᱹᱣ᱾ ᱤᱧ ᱠᱚ ᱢᱤᱛᱟᱹᱧ ᱠᱟᱱ ᱛᱟᱦᱮᱸᱫ᱾ ᱞᱟᱹᱭ ᱦᱚᱪᱚ ᱟᱠᱚ ᱢᱮ ᱥᱮ, ᱛᱟᱦᱮᱸ ᱦᱚᱪᱚ ᱟᱠᱚ ᱢᱮ, ᱛᱤᱱᱟᱹᱜ ᱠᱚ ᱞᱟᱹᱭᱮᱜᱼᱟ ᱞᱟᱹᱭ ᱦᱚᱪᱚ ᱟᱠᱚ ᱢᱮ᱾ ᱴᱷᱤᱠ ᱜᱮᱭᱟ, ᱢᱟᱥᱮ ᱴᱷᱤᱠ᱾ ᱨᱳᱜᱟ ᱪᱟᱵᱟᱭᱮᱱᱟ ᱵᱟ, ᱟᱢ ᱦᱚᱸ ᱠᱷᱩᱜᱮᱜᱼᱟ ᱚᱱᱠᱟ᱾ ᱦᱳᱭ, ᱮ ᱵᱟ, ᱦᱮᱸ? ᱢᱤᱫᱴᱤᱡ ᱤᱧ ᱠᱟᱹᱢᱤᱭᱟ, ᱵᱟᱡᱟᱨ ᱥᱮᱱᱤᱧ ᱪᱟᱞᱟᱜᱼᱟ, ᱨᱟᱱ ᱠᱟᱹᱴᱤᱡ ᱤᱧ ᱟᱹᱜᱩᱣᱟᱢᱟ᱾ ᱮ ᱵᱤᱴᱤ, ᱤᱭᱟᱹ ᱨᱟᱱ ᱟᱹᱜᱩᱭ ᱢᱮ, ᱦᱳᱭ᱾ ᱪᱮᱫ ᱨᱟᱱ? ᱚᱱᱮ ᱵᱷᱤᱰᱤᱭᱳ ᱨᱟᱱ ᱥᱮ ᱪᱮᱫ ᱠᱚ ᱞᱟᱹᱭ ᱫᱚ᱾ ᱮ ᱵᱟ, ᱦᱮᱸ? ᱚᱱᱟ ᱵᱷᱤᱰᱤᱭᱳ ᱨᱟᱱ ᱫᱚ ᱵᱟᱝᱟ᱾ ᱟᱫᱚ? ᱚᱱᱟ ᱫᱚ ᱴᱤᱵᱷᱤ ᱨᱟᱱ᱾ ᱚ ᱦᱚ, ᱦᱚ, ᱦᱳᱭ ᱵᱤᱴᱤ, ᱦᱤᱲᱤᱧ ᱠᱮᱫ᱾ ᱴᱤᱵᱷᱤ ᱠᱚ ᱧᱟᱢ ᱠᱮᱫ ᱢᱮᱭᱟ ᱥᱮ ᱪᱮᱫ? ᱟᱹᱰᱤ ᱡᱳᱨᱮᱢ ᱠᱷᱩᱜᱮᱫ ᱫᱚ ᱵᱟ᱾ ᱦᱳᱭ, ᱦᱳᱭ, ᱚᱱᱟ ᱨᱟᱱ ᱟᱹᱜᱩ ᱛᱚᱨᱟᱭ ᱢᱮᱥᱮ᱾ ᱚ, ᱴᱷᱤᱠ ᱜᱮᱭᱟ, ᱫᱮᱞᱟ ᱥᱮ ᱜᱤᱛᱤᱡ ᱡᱚᱝᱟᱜ ᱢᱮ ᱟᱢ ᱯᱟᱨᱠᱚᱢ ᱨᱮ, ᱫᱮᱞᱟ, ᱫᱮᱞᱟ᱾ ᱮ ᱵᱟ, ᱦᱮᱸ? ᱮ ᱵᱟ, ᱟᱢᱟᱜ ᱫᱚ ᱫᱷᱟᱫᱨᱟ ᱰᱟᱠᱛᱟᱨ ᱢᱟᱨᱮ ᱧᱮᱞ ᱞᱮᱠᱟᱢ ᱠᱷᱩᱜᱮᱫ ᱫᱚ ᱵᱟ᱾ ᱢᱟᱨᱮ ᱤᱧᱡᱤᱱ ᱞᱮᱠᱟ ᱚᱱᱮ ᱢᱤᱫ ᱫᱷᱟᱣ ᱥᱴᱟᱨᱴᱚᱜᱼᱟ, ᱵᱚᱱᱫᱚᱜᱼᱟ, ᱥᱴᱟᱨᱴᱚᱜᱼᱟ, ᱵᱚᱱᱫᱚᱜᱼᱟ, ᱵᱟᱥ᱾ ᱮ ᱵᱟ, ᱟᱹᱰᱤ ᱫᱟᱭᱟᱧ ᱧᱮᱞᱮᱫ ᱢᱮ᱾ ᱪᱚᱞᱚ, ᱪᱚᱞᱚ, ᱞᱚᱜᱚᱱ ᱞᱚᱜᱚᱱ ᱨᱟᱱ ᱠᱚ ᱧᱟᱢ ᱢᱮ᱾ ᱪᱚᱞᱚ, ᱪᱚᱞᱚ, ᱪᱚᱞᱚ᱾ ᱪᱮᱞᱮ ᱥᱤᱵᱟᱱᱤ, ᱚᱠᱟ ᱥᱮᱱᱮᱢ ᱥᱮᱱᱚᱜ ᱠᱟᱱᱟ? ᱤᱧ? ᱦᱳᱭ᱾ ᱡᱟᱦᱟᱸ ᱥᱮᱱ ᱜᱤᱧ ᱪᱟᱞᱟᱜᱼᱟ, ᱟᱢᱟᱜ ᱫᱚ ᱪᱮᱫ? ᱱᱮᱛᱟᱨ ᱢᱟ ᱥᱤᱵᱟᱱᱤ, ᱮᱠᱞᱟ ᱜᱮ ᱜᱚᱴᱟᱧ ᱧᱮᱞᱮᱫ ᱢᱮ ᱫᱚ᱾ ᱤᱧ ᱡᱟᱶᱟᱭ ᱫᱚ ᱵᱟᱦᱨᱮ ᱫᱤᱥᱚᱢ ᱠᱟᱹᱢᱤ ᱪᱟᱞᱟᱣ ᱟᱠᱟᱱᱟ᱾ ᱵᱟᱦᱨᱮ ᱫᱤᱥᱚᱢ? ᱦᱳᱭ᱾ ᱵᱟᱦᱨᱮ ᱫᱤᱥᱚᱢ ᱥᱮ ᱥᱤᱵᱟᱱᱤ? ᱟᱨ ᱪᱮᱫ? ᱚᱪᱚᱜ ᱢᱮ, ᱱᱚᱛᱮ ᱜᱮ ᱥᱩᱨ ᱦᱤᱡᱩᱜ ᱠᱟᱱᱟ᱾ ᱮ ᱥᱤᱵᱟᱱᱤ᱾ ᱪᱮᱫ ᱪᱤᱠᱟᱹᱭᱮᱱᱟ? ᱟᱢ ᱫᱚ ᱤᱧᱤᱡ ᱮᱨᱟᱢ ᱛᱟᱦᱮᱸ ᱠᱟᱱᱟ᱾ ᱚᱱᱟᱧ ᱛᱟᱦᱮᱸ ᱠᱟᱱᱟ, ᱱᱤᱛᱚᱜ ᱫᱚ ᱵᱟᱹᱱᱩᱜ ᱤᱧᱟ᱾ ᱱᱤᱛᱚᱜ ᱫᱚ ᱵᱟᱹᱱᱩᱜ ᱢᱮᱭᱟ, ᱚᱱᱟ ᱠᱷᱟᱹᱛᱤᱨ ᱦᱚᱨ ᱵᱤᱨ ᱨᱮ ᱮᱠᱞᱟᱧ ᱧᱟᱢ ᱠᱮᱫ ᱢᱮᱛᱮ ᱨᱚᱯᱚᱲ ᱥᱟᱱᱟ ᱠᱤᱫᱤᱧᱟ᱾ ᱟᱢᱟᱜ ᱦᱟᱞᱚᱛ ᱵᱟᱲᱟᱭ ᱥᱟᱱᱟᱧ ᱠᱟᱱᱟ ᱥᱤᱵᱟᱱᱤ᱾ ᱟᱢ ᱫᱚ ᱪᱤᱞᱤᱢ ᱦᱩᱭᱩᱜ ᱛᱤᱧ ᱛᱮ ᱤᱧᱟᱹᱜ ᱦᱟᱞᱚᱛ ᱵᱟᱲᱟᱭ ᱥᱟᱱᱟᱭᱮᱫ ᱢᱮᱭᱟ? ᱮᱠᱥ ᱦᱟᱡᱵᱮᱱᱰ, ᱢᱮᱱᱫᱚ ᱢᱟᱨᱮ ᱡᱟᱶᱟᱭ᱾ ᱟᱫᱚ ᱪᱤᱠᱟᱹᱭᱮᱱᱟ? ᱪᱤᱠᱟᱹᱭᱮᱱᱟ? ᱥᱟᱹᱨᱤ ᱥᱟᱹᱨᱤ ᱞᱟᱹᱭ ᱢᱮᱥᱮ, ᱥᱟᱹᱨᱤ ᱥᱟᱹᱨᱤ ᱞᱟᱹᱭ ᱢᱮ᱾ ᱟᱢ ᱟᱭᱳ ᱵᱟᱵᱟ ᱚᱲᱟᱜ ᱨᱮ ᱟᱹᱰᱤ ᱫᱤᱱ ᱠᱷᱚᱱᱤᱧ ᱧᱮᱞᱮᱫ ᱢᱮᱭᱟ, ᱠᱟᱛᱷᱟ ᱪᱮᱫ? ᱟᱪᱪᱷᱟ, ᱪᱮᱫ ᱟᱢ ᱫᱚ ᱤᱧ ᱜᱮᱢ ᱯᱟᱸᱡᱟ ᱵᱟᱲᱟᱧ ᱠᱟᱱᱟ? ᱟᱢ ᱫᱚ ᱵᱟᱹᱧ ᱯᱟᱸᱡᱟᱭᱮᱫ ᱢᱮᱭᱟ, ᱢᱮᱱᱠᱷᱟᱱ ᱠᱷᱚᱵᱚᱨᱤᱧ ᱟᱸᱡᱚᱢ ᱠᱮᱜᱼᱟ, ᱚᱱᱟ ᱠᱷᱟᱹᱛᱤᱨᱤᱧ ᱠᱩᱞᱤᱭᱮᱫ ᱢᱮᱭᱟ᱾ ᱟᱨ ᱛᱮᱦᱮᱧ ᱦᱚᱸ ᱤᱧ ᱫᱚ ᱵᱟᱹᱧ ᱯᱟᱸᱡᱟ ᱠᱟᱜ ᱢᱮᱭᱟ, ᱱᱚᱝᱠᱟ ᱛᱤᱧ ᱯᱟᱨᱚᱢᱚᱜ ᱠᱟᱱ ᱛᱟᱦᱮᱸᱜᱼᱟ, ᱟᱢᱤᱧ ᱧᱟᱢ ᱠᱮᱫ ᱢᱮᱛᱮ ᱠᱟᱹᱴᱤᱡ ᱤᱧ ᱠᱩᱞᱤ ᱧᱚᱜᱮᱫ ᱢᱮᱭᱟ, ᱵᱩᱡᱷᱟᱹᱣ ᱠᱮᱜᱼᱟᱢ? ᱥᱟᱹᱨᱤ ᱥᱟᱹᱨᱤ ᱞᱟᱹᱭ ᱢᱮᱥᱮ, ᱥᱟᱹᱨᱤ ᱥᱟᱹᱨᱤ ᱞᱟᱹᱭ ᱢᱮᱥᱮ, ᱟᱨᱦᱚᱸᱢ ᱪᱷᱟᱹᱰᱩᱭᱮᱱᱟ ᱯᱟᱞᱮ? ᱟᱢ ᱵᱤᱫᱷᱩᱣᱟᱹ ᱦᱤᱨᱞᱟᱹ ᱫᱚ ᱚᱱᱟ ᱠᱟᱛᱷᱟ ᱜᱮ ᱞᱟᱹᱭ ᱢᱮ, ᱚᱱᱟ ᱠᱟᱛᱷᱟ ᱡᱟᱦᱟᱸ ᱨᱮᱜᱮᱢ ᱧᱟᱢᱤᱧᱟ, ᱚᱱᱟ ᱠᱟᱛᱷᱟ ᱜᱮ ᱞᱟᱹᱭᱟᱹᱧᱟ ᱵᱟ᱾ ᱦᱟᱯᱮ, ᱩᱱᱟᱹᱜ ᱟᱞᱚᱢ ᱜᱚᱨᱚᱢᱚᱜᱼᱟ ᱥᱤᱵᱟᱹᱱᱤ, ᱩᱱᱟᱹᱜ ᱟᱞᱚᱢ ᱜᱚᱨᱚᱢᱚᱜᱼᱟ᱾ ᱪᱤᱠᱟᱹ ᱵᱟᱹᱧ ᱜᱚᱨᱚᱢᱚᱜᱼᱟ, ᱦᱮᱸ? ᱦᱮᱸ? ᱪᱤᱠᱟᱹ ᱵᱟᱹᱧ ᱜᱚᱨᱚᱢᱚᱜᱼᱟ? ᱪᱤᱠᱟᱹ ᱵᱟᱹᱧ ᱜᱚᱨᱚᱢᱚᱜᱼᱟ, ᱦᱮᱸ? ᱪᱤᱠᱟᱹ ᱵᱟᱹᱧ ᱜᱚᱨᱚᱢᱚᱜᱼᱟ? ᱫᱤᱱ ᱜᱮ ᱮᱠᱞᱟᱢ ᱧᱟᱢᱤᱧᱟ ᱟᱨ ᱦᱟᱱᱟ ᱱᱟᱣᱟ ᱠᱟᱛᱷᱟᱢ ᱞᱟᱹᱭᱟᱹᱧᱟ᱾ ᱦᱟᱯᱮ ᱥᱤᱵᱟᱹᱱᱤ, ᱟᱨᱦᱚᱸ ᱢᱟᱨᱮ ᱨᱟᱹᱜᱤ ᱩᱰᱩᱠᱚᱜ ᱛᱤᱧᱟ᱾ ᱵᱩᱡᱷᱟᱹᱣ ᱠᱮᱜᱼᱟᱢ? ᱢᱟᱨᱮ ᱨᱟᱹᱜᱤ ᱩᱰᱩᱠᱚᱜ ᱛᱮ ᱡᱟᱦᱟᱸ ᱞᱮᱠᱟᱧ ᱫᱟᱞᱮᱫ ᱢᱮ ᱛᱟᱦᱮᱸᱜᱼᱟ, ᱚᱱᱠᱟ ᱜᱤᱧ ᱫᱟᱞ ᱢᱮᱭᱟ᱾ ᱚᱠᱟ ᱞᱮᱠᱟ? ᱱᱤᱛᱚᱜ ᱫᱚ ᱤᱧ ᱫᱚ ᱵᱟᱢ ᱵᱚᱛᱚᱨ ᱦᱚᱪᱚ ᱫᱟᱲᱮᱭᱟᱹᱧᱟ ᱟᱢᱟᱜ ᱫᱟᱞ ᱨᱮᱫᱚ, ᱦᱮᱞᱟ? ᱤᱧ ᱦᱚᱸ ᱫᱟᱫᱟᱞᱤᱧ ᱵᱟᱲᱟᱭ ᱠᱟᱜᱼᱟ᱾ ᱦᱤᱨᱳᱭᱤᱱᱮᱢ ᱫᱮᱠᱷᱟᱜ ᱠᱟᱱᱟ, ᱦᱤᱨᱳᱭᱤᱱ ᱵᱟ᱾ ᱦᱳᱭ᱾ ᱦᱮᱸ? ᱛᱩᱞ ᱠᱟᱛᱮ ᱞᱟᱝ ᱛᱟᱣᱟᱜ ᱢᱮᱭᱟ, ᱦᱤᱨᱳᱭᱤᱱ ᱠᱚ ᱪᱮᱫ ᱜᱮᱡᱮᱨ ᱪᱟᱵᱟᱜ ᱛᱟᱢᱟ᱾ ᱟᱪᱪᱷᱟ, ᱤᱧᱮᱢ ᱛᱩᱞ ᱫᱟᱲᱮᱭᱟᱹᱧᱟ ᱥᱮ? ᱛᱩᱞ ᱫᱟ᱾ ᱟᱢ ᱥᱟᱹᱨᱤ ᱠᱟᱛᱷᱟ ᱞᱟᱹᱭ ᱢᱮ, ᱟᱢ ᱟᱨᱦᱚᱸ ᱚᱰᱚᱠ ᱦᱮᱡ ᱟᱠᱟᱱᱟ? ᱤᱧᱤᱧ ᱞᱟᱹᱭᱟᱢᱟ, ᱡᱩᱫᱤ ᱵᱟᱹᱧ ᱚᱰᱚᱠ ᱦᱮᱡ ᱟᱠᱟᱱᱟ, ᱪᱮᱫ ᱮᱢ ᱪᱤᱠᱟᱹᱭᱟ, ᱦᱮᱸ? ᱵᱟᱢ ᱚᱰᱚᱠ ᱦᱮᱡ ᱟᱠᱟᱱᱟ, ᱦᱮᱸ? ᱵᱟᱢ ᱤᱧᱤᱧ ᱚᱰᱚᱠ ᱦᱮᱡ ᱮᱱ, ᱵᱟᱹᱧ ᱚᱰᱚᱠ ᱦᱮᱡ ᱮᱱ, ᱟᱢᱟᱜ ᱫᱚ ᱪᱮᱫ ᱚᱱᱟ ᱨᱮᱫᱚ, ᱦᱮᱸ? ᱛᱚᱵᱮ ᱤᱧᱟᱹᱜ ᱦᱚᱸ ᱢᱤᱫᱴᱟᱝ ᱠᱟᱛᱷᱟ ᱟᱸᱡᱚᱢ ᱫᱚᱦᱚ ᱠᱟᱜ ᱢᱮ᱾ ᱪᱮᱫ ᱠᱟᱛᱷᱟ? ᱪᱮᱫ ᱠᱟᱛᱷᱟ? ᱟᱢ ᱡᱟᱦᱟᱸ ᱞᱟᱭᱤᱱ ᱨᱮᱢ ᱡᱟᱶᱟᱭ ᱟᱠᱟᱱᱟ ᱥᱮ, ᱛᱚᱵᱮ ᱫᱚ ᱚᱸᱰᱮ ᱫᱚ ᱛᱤᱥ ᱨᱮᱦᱚᱸ ᱥᱩᱠ ᱨᱮ ᱵᱟᱢ ᱛᱟᱦᱮᱸ ᱫᱟᱲᱮᱭᱟᱜᱼᱟ ᱡᱤᱵᱚᱱ ᱵᱷᱳᱨ᱾ ᱪᱤᱠᱟᱹᱛᱮ? ᱪᱤᱠᱟᱹᱛᱮ? ᱟᱢ ᱫᱚ ᱚᱠᱟᱨᱮ ᱡᱟᱶᱟᱭ ᱠᱟᱛᱷᱟᱧ ᱞᱟᱹᱭᱟᱢ ᱠᱟᱱᱟ᱾ ᱢᱟᱥᱴᱩᱨ ᱠᱚᱲᱟ ᱫᱚ ᱢᱟᱥᱴᱩᱨ ᱠᱩᱲᱤ ᱟᱹᱜᱩᱭ ᱠᱷᱟᱱ ᱫᱚ ᱥᱩᱠ ᱨᱮ ᱛᱟᱦᱮᱱᱟᱭ, ᱪᱮᱫᱟᱜ ᱥᱮ ᱰᱤᱭᱩᱴᱤ ᱢᱤᱫ ᱛᱮᱠᱤᱱ ᱥᱮᱱᱚᱜᱼᱟ, ᱵᱩᱡᱷᱟᱹᱣ ᱠᱮᱜᱼᱟᱢ? ᱟᱪᱪᱷᱟ᱾ ᱪᱟᱥ ᱦᱚᱯᱚᱱ ᱫᱚ, ᱪᱟᱹᱥᱤ ᱠᱚᱲᱟ ᱫᱚ ᱠᱟᱹᱢᱤ ᱠᱩᱲᱤ ᱟᱹᱜᱩᱭ ᱠᱷᱟᱱ ᱵᱮᱥ ᱨᱮ ᱛᱟᱦᱮᱱᱟᱭ, ᱦᱤᱨᱳ ᱫᱚ ᱦᱤᱨᱳᱭᱤᱱᱮ ᱟᱹᱜᱩ ᱠᱷᱟᱱ ᱵᱮᱥ ᱨᱮ ᱛᱟᱦᱮᱱᱟᱭ, ᱥᱤᱝᱜᱚᱨ ᱫᱚ ᱥᱤᱝᱜᱚᱨᱮ ᱵᱟᱯᱞᱟᱜ ᱠᱷᱟᱱ ᱵᱮᱥᱚᱜᱼᱟᱭ, ᱠᱚᱢᱮᱰᱤᱭᱟᱱ ᱫᱚ ᱠᱚᱢᱮᱰᱤᱭᱟᱱᱮ ᱵᱟᱯᱞᱟᱜ ᱠᱷᱟᱱ ᱵᱮᱥᱚᱜᱼᱟᱭ᱾ ᱟᱨ ᱡᱩᱫᱤ ᱵᱷᱮᱡᱟᱞᱚᱜᱼᱟ, ᱛᱚᱵᱮ ᱫᱚ ᱥᱟᱱᱟᱢ ᱡᱷᱚᱛᱚᱱᱟᱜ ᱜᱚᱱᱰᱚᱜᱳᱞᱚᱜᱼᱟ, ᱟᱢᱟᱜ ᱥᱚᱝᱥᱟᱨ ᱨᱟᱹᱯᱩᱫ ᱪᱟᱵᱟᱜᱼᱟ᱾ ᱟᱪᱪᱷᱟ, ᱪᱮᱫ ᱮᱢ ᱢᱮᱱ ᱠᱮᱫ? ᱤᱧᱟᱹᱜ ᱥᱚᱝᱥᱟᱨ ᱨᱟᱹᱯᱩᱫᱚᱜᱼᱟ, ᱤᱧᱟᱹᱜ ᱥᱚᱝᱥᱟᱨ᱾ ᱤᱧᱟᱹᱜ ᱥᱚᱝᱥᱟᱨ ᱫᱤᱱ ᱜᱮ ᱨᱟᱹᱯᱩᱫ ᱜᱮᱢ ᱞᱟᱹᱭᱟ, ᱤᱧᱟᱹᱜ ᱥᱚᱝᱥᱟᱨ ᱨᱟᱹᱯᱩᱫ ᱜᱮᱢ ᱞᱟᱹᱭᱟ᱾ ᱡᱩᱲᱟᱹ ᱫᱚ ᱵᱟᱝ